10 ᱰᱤᱥᱮᱢᱵᱚᱨ ᱥᱮ 10 ᱰᱤᱥᱮᱢᱵᱚᱨ 2025 ᱱᱚᱣᱟ ᱫᱤᱞᱞᱤ ᱟᱵᱚ ᱥᱤᱧᱚᱛ ᱨᱮᱱᱟᱜ ᱨᱟᱡᱽᱫᱷᱟᱱᱤ ᱥᱮ ᱨᱟᱡᱽᱜᱟᱲ, ᱱᱚᱰᱮ ᱟᱵᱚ ᱫᱤᱥᱚᱢ ᱜᱚᱢᱠᱮ ᱢᱟᱹᱱᱤᱡ ᱫᱨᱚᱯᱚᱫᱤ ᱢᱩᱨᱢᱩ ᱥᱟᱶ ᱟᱞᱮ ᱢᱚᱬᱮ ᱜᱚᱴᱟᱝ ᱯᱚᱱᱚᱛ ᱮᱥᱮᱠᱟ ᱨᱤᱱ ᱠᱟᱹᱢᱤᱭᱟᱹ ᱠᱚ ᱱᱚᱰᱮ ᱞᱮ ᱥᱮᱴᱮᱨ ᱞᱮᱱᱟ᱾ ᱟᱨ ᱱᱚᱣᱟ ᱫᱚ ᱟᱡᱟᱜ ᱢᱤᱫᱴᱟᱝ ᱟᱸᱥ ᱛᱟᱦᱮᱸ ᱠᱟᱱᱟ, ᱟᱞᱮ ᱢᱚᱬᱮ ᱜᱚᱴᱟᱝ ᱯᱚᱱᱚᱛ ᱮᱥᱮᱠᱟ ᱠᱟᱹᱢᱤᱭᱟᱹ ᱠᱚ ᱥᱟᱞᱟᱜ ᱧᱟᱯᱟᱢ ᱟᱨ ᱮᱥᱮᱠᱟ ᱨᱮᱱᱟᱜ ᱠᱟᱹᱢᱤ ᱦᱚᱨᱟ ᱠᱚ ᱪᱮᱫ ᱞᱮᱠᱟᱛᱮ ᱱᱟᱯᱟᱭ ᱛᱮ ᱪᱟᱞᱟᱜᱼᱟ, ᱢᱮᱱᱫᱚ ᱟᱵᱚ ᱥᱚᱢᱟᱡᱽ ᱨᱤᱱ ᱦᱚᱲ ᱪᱮᱫ ᱞᱮᱠᱟᱛᱮ ᱥᱟᱶᱛᱟ ᱥᱮᱪᱮᱫ ᱞᱟᱠᱪᱟᱨ ᱨᱮᱱᱟᱜ ᱠᱟᱹᱢᱤ ᱦᱚᱨᱟ ᱨᱮᱵᱚᱱ ᱞᱟᱦᱟᱜ, ᱱᱚᱣᱟ ᱢᱮᱱᱛᱮ ᱜᱮ ᱟᱡ ᱦᱚᱸ ᱟᱹᱰᱤ ᱞᱟᱦᱟ ᱠᱷᱚᱱ ᱜᱮ ᱧᱟᱯᱟᱢ ᱞᱟᱹᱜᱤᱫ ᱮ ᱩᱭᱦᱟᱹᱨ ᱞᱮᱫ ᱛᱟᱦᱮᱸ ᱠᱟᱱᱟ᱾ ᱟᱨ ᱚᱱᱟ ᱢᱮᱱᱛᱮ ᱜᱮ ᱟᱞᱮ ᱥᱮᱴᱮᱨ ᱟᱠᱟᱱᱟᱞᱮ ᱟᱨ ᱟᱞᱮ ᱨᱟᱥᱴᱨᱚᱯᱚᱛᱤ ᱢᱮᱰᱚᱢ ᱥᱟᱞᱟᱜ ᱧᱟᱯᱟᱢ ᱠᱟᱛᱮ ᱟᱹᱰᱤ ᱮᱥᱮᱠᱟ ᱪᱮᱫ ᱞᱮᱠᱟ ᱛᱮᱵᱚᱱ ᱩᱛᱱᱟᱹᱣ ᱨᱟᱠᱟᱵᱟ, ᱥᱟᱶᱛᱮ ᱟᱵᱚ ᱥᱟᱶᱛᱟ ᱨᱮᱱᱟᱜ ᱠᱟᱹᱢᱤ, ᱥᱮᱪᱮᱫ ᱨᱮᱱᱟᱜ ᱠᱟᱹᱢᱤ, ᱞᱟᱭᱼᱞᱟᱠᱪᱟᱨ ᱨᱮᱱᱟᱜ ᱪᱮᱫ ᱞᱮᱠᱟ ᱛᱮᱵᱚᱱ ᱵᱟᱧᱪᱟᱣᱟ, ᱱᱚᱣᱟ ᱠᱚ ᱵᱟᱵᱚᱫ ᱟᱹᱰᱤ ᱵᱩᱴᱟᱹ ᱵᱩᱴᱟᱹᱭ ᱞᱟᱹᱭᱟᱫ ᱞᱮᱭᱟ᱾ ᱟᱨ ᱟᱞᱮ 1 ᱜᱷᱚᱱᱴᱟ 10 ᱢᱤᱱᱤᱴ ᱜᱟᱱ ᱟᱡ ᱥᱟᱞᱟᱜ ᱠᱟᱛᱷᱟ ᱜᱟᱞᱢᱟᱨᱟᱣ ᱠᱚ ᱦᱩᱭ ᱞᱮᱱᱟ᱾ ᱟᱨ ᱱᱚᱣᱟ ᱨᱮᱱᱟᱜ ᱢᱩᱠᱠᱷᱚ ᱩᱫᱽᱫᱮᱥᱥᱚ ᱫᱚ ᱛᱟᱦᱮᱸ ᱠᱟᱱᱟ ᱡᱮ ᱟᱵᱚ ᱦᱚᱲ ᱠᱚ ᱪᱮᱫ ᱞᱮᱠᱟᱛᱮ ᱟᱵᱚᱣᱟᱜ ᱥᱟᱱᱟᱢ ᱞᱮᱠᱟᱛᱮᱵᱚᱱ ᱩᱛᱱᱟᱹᱣᱚᱜ, ᱤᱱᱟᱹᱜᱮ ᱛᱟᱭ ᱢᱩᱠᱠᱷᱚ ᱞᱚᱠᱠᱷᱚ᱾ ᱟᱨ ᱟᱵᱚ ᱦᱚᱲ ᱪᱮᱫ ᱞᱮᱠᱟᱛᱮ ᱡᱩᱢᱤᱫᱚᱜᱼᱟ ᱵᱚᱱ, ᱮᱥᱮᱠᱟ ᱫᱚ ᱜᱩᱨᱩ ᱜᱚᱢᱠᱮ ᱵᱮᱱᱟᱣ ᱜᱟᱶᱛᱟ ᱠᱟᱱᱟ, ᱚᱱᱟ ᱢᱮᱱᱛᱮ ᱩᱱᱤᱭᱟᱜ ᱦᱚᱨ ᱰᱟᱦᱟᱨ ᱟᱵᱚ ᱵᱚᱱ ᱛᱟᱲᱟᱢ ᱠᱟᱜᱼᱟ᱾ ᱟᱨ ᱱᱚᱣᱟ ᱛᱟᱲᱟᱢ ᱦᱚᱨ ᱨᱮ ᱟᱨᱦᱚᱸ ᱵᱚᱱ ᱡᱩᱲᱟᱹᱣ ᱤᱫᱤᱜ ᱢᱟ ᱟᱨ ᱟᱵᱚᱣᱟᱜ ᱞᱟᱭᱼᱞᱟᱠᱪᱟᱨ ᱟᱨ ᱥᱟᱶᱛᱟ ᱥᱮᱪᱮᱫ ᱨᱮᱱᱟᱜ ᱠᱟᱹᱢᱤ ᱵᱚᱱ ᱞᱟᱦᱟᱭ ᱢᱟ᱾ ᱱᱚᱣᱟ ᱜᱮ ᱱᱚᱣᱟ ᱨᱮᱱᱟᱜ ᱡᱚᱥ ᱫᱚ᱾ ᱟᱹᱞᱤᱧᱟᱜ ᱧᱩᱛᱩᱢ ᱢᱟᱹᱱ ᱞᱚᱠᱷᱢᱚᱬ ᱢᱟᱨᱰᱤ᱾ ᱟᱨ ᱦᱮᱡ ᱥᱮᱴᱮᱨ ᱨᱮᱱᱟᱜ ᱢᱩᱬᱩᱫ ᱥᱟᱛᱟᱢ ᱫᱚ ᱱᱚᱣᱟ ᱜᱮ ᱠᱟᱱᱟ ᱡᱮ ᱟᱵᱚ ᱥᱟᱶᱛᱟ ᱥᱮᱪᱮᱫ ᱞᱟᱠᱪᱟᱨ ᱚᱠᱟ ᱞᱮᱠᱟ ᱛᱮᱵᱚᱱ ᱩᱛᱱᱟᱹᱣᱟ, ᱟᱵᱚ ᱥᱟᱱᱟᱢ ᱟᱹᱫᱤᱵᱟᱹᱥᱤ ᱥᱟᱱᱛᱟᱲ ᱠᱚ ᱢᱤᱫ ᱯᱟᱲᱟᱣ ᱵᱚᱱᱟ᱾ ᱱᱚᱣᱟ ᱥᱟᱛᱟᱢ ᱛᱮ ᱟᱭᱢᱟ ᱟᱹᱠᱤᱱᱟᱜ ᱨᱟᱥᱴᱨᱚᱯᱚᱛᱤ ᱵᱷᱚᱵᱚᱱ ᱨᱮ ᱜᱟᱞᱚᱪ ᱦᱩᱭᱱᱟ ᱢᱚᱦᱟᱢᱩᱦᱤᱢ ᱛᱟᱹᱠᱤᱱ ᱥᱟᱶ᱾ ᱟᱨ ᱦᱟᱯᱮᱱ ᱫᱤᱱ ᱨᱮ ᱥᱟᱶᱛᱟ ᱥᱮᱪᱮᱫ ᱞᱟᱠᱪᱟᱨ ᱥᱮᱢᱞᱮᱫ ᱚᱠᱟ ᱞᱮᱠᱟ ᱵᱚᱱ ᱧᱮᱞ ᱦᱚᱪᱚᱭᱟ ᱫᱤᱥᱚᱢ ᱦᱚᱲ ᱛᱟᱞᱟᱨᱮ, ᱮᱴᱟᱜ ᱵᱤᱨᱟᱹᱫ ᱨᱮᱱ ᱡᱟᱦᱟᱸ ᱞᱮᱠᱟ ᱟᱠᱚᱣᱟᱜ ᱥᱟᱶᱛᱟ ᱥᱮᱪᱮᱫ ᱠᱚ ᱦᱟᱨᱟ ᱵᱩᱨᱩ ᱟᱠᱟᱫᱼᱟ, ᱟᱵᱚᱣᱟᱜ ᱦᱚᱸ ᱚᱱᱠᱟ ᱡᱮᱢᱚᱱ ᱦᱟᱨᱟ ᱵᱩᱨᱩᱜᱼᱟ ᱢᱮᱱᱛᱮ ᱱᱚᱣᱟ ᱠᱟᱛᱷᱟ ᱠᱚ ᱟᱹᱠᱤᱱᱟᱜ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱮᱱᱟ ᱜᱚᱱᱮᱥ ᱢᱩᱨᱢᱩ᱾ ᱤᱧ ᱟᱥᱟᱢ ᱠᱷᱚᱱ ᱦᱮᱡ ᱟᱠᱟᱱᱟ, ᱟᱥᱟᱢ ᱮᱥᱮᱠᱟ ᱨᱮᱱ ᱣᱟᱨᱠᱤᱝ ᱯᱨᱮᱥᱤᱰᱮᱱᱴ ᱠᱟᱱᱟᱭ᱾ ᱟᱪᱪᱷᱟ᱾ ᱟᱹᱰᱤ ᱨᱟᱹᱥᱠᱟᱹ ᱨᱮᱱ ᱠᱷᱚᱵᱚᱨ, ᱟᱞᱮ ᱢᱟ ᱢᱟᱦᱟᱢᱩᱦᱤᱢ ᱫᱤᱥᱚᱢ ᱜᱚᱢᱠᱮ ᱥᱨᱤᱢᱟᱱ ᱫᱨᱚᱯᱚᱫᱤ ᱢᱩᱨᱢᱩ ᱥᱚᱸᱜᱮ ᱜᱟᱞᱢᱟᱨᱟᱣ ᱫᱚ ᱦᱩᱭᱮᱱᱟ᱾ ᱟᱹᱰᱤ ᱱᱟᱯᱟᱭ ᱛᱮ ᱜᱟᱞᱢᱟᱨᱟᱣ ᱦᱩᱭᱮᱱᱟ᱾ ᱟᱨ ᱟᱞᱮᱭᱟᱜ ᱡᱟᱦᱟᱱᱟᱜ ᱚᱥᱩᱵᱤᱫᱷᱟ ᱨᱮᱱ ᱠᱟᱛᱷᱟ ᱵᱮᱥᱛᱮ ᱟᱸᱡᱚᱢ ᱠᱟᱱᱟ, ᱟᱨᱚ ᱟᱸᱥ ᱮᱢ ᱠᱟᱱᱟ ᱡᱮ ᱟᱯᱮ ᱥᱟᱶᱛᱮ ᱟᱞᱮ ᱦᱚᱸ ᱢᱮᱱᱟᱜᱼᱟ, ᱟᱯᱮ ᱠᱟᱹᱢᱤ ᱞᱟᱦᱟᱭ ᱯᱮ, ᱟᱞᱮ ᱦᱚᱸ ᱜᱚᱲᱚ ᱥᱚᱯᱚᱦᱚᱫ ᱮᱢᱟ᱾ ᱟᱭᱢᱟ ᱟᱞᱮ ᱢᱟ ᱩᱛᱱᱟᱹᱣ, ᱢᱟᱱᱮ ᱡᱟᱦᱟᱱᱟᱜ ᱟᱞᱮᱭᱟᱜ ᱥᱚᱢᱟᱡᱽ ᱫᱚ ᱩᱛᱱᱟᱹᱣ ᱞᱟᱹᱜᱤᱫ ᱛᱮ ᱡᱟᱦᱟᱱᱟᱜ ᱠᱟᱛᱷᱟ, ᱩᱱᱠᱩ ᱠᱟᱛᱷᱟ ᱠᱚ ᱢᱮᱱ ᱦᱩᱭᱩᱜ ᱠᱟᱱᱟ᱾ ᱟᱨ ᱩᱱᱤ ᱦᱚᱸ ᱢᱮᱱᱟ, ᱟᱯᱮ ᱪᱷᱩᱴᱟᱹᱣ ᱯᱮ, ᱟᱞᱮ ᱦᱚᱸ ᱢᱮᱱᱟᱜᱼᱟ᱾ ᱡᱟᱦᱟᱱᱟᱜ ᱟᱞᱮ, ᱢᱟᱱᱮ ᱟᱹᱞᱤᱧ ᱴᱷᱮᱱ ᱜᱚᱲᱚ ᱥᱚᱯᱚᱦᱚᱫ ᱞᱟᱜᱟᱜᱼᱟ, ᱚᱱᱟ ᱫᱚ ᱮᱢᱚᱜ ᱦᱩᱭᱩᱜᱼᱟ᱾ ᱚᱱᱠᱟᱛᱮ ᱟᱹᱞᱤᱧ ᱢᱟ ᱟᱹᱰᱤ ᱨᱟᱹᱥᱠᱟᱹ ᱜᱮ ᱵᱩᱡᱷᱟᱹᱣ ᱠᱟᱱᱟ᱾ ᱟᱹᱰᱤ ᱥᱟᱠᱥᱮᱥᱯᱷᱩᱞ ᱱᱚᱣᱟ ᱢᱤᱴᱤᱝ ᱫᱚ ᱦᱩᱭᱮᱱᱟ᱾ ᱡᱚᱦᱟᱨ᱾